ᱥᱟᱱᱛᱟᱞᱤ ᱥᱟᱶᱦᱮᱫ ᱵᱤᱸᱰᱟᱹ ᱢᱮᱱᱫᱚ ᱥᱟᱱᱛᱟᱞᱤ ᱞᱤᱴᱟᱨᱮᱪᱟᱨ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱚᱸᱰᱮ ᱵᱚᱱ ᱧᱮᱞ ᱫᱟᱲᱮᱭᱟᱜ ᱠᱟᱱᱟ ᱥᱟᱱᱛᱟᱞᱤ ᱥᱟᱵᱡᱮᱠᱴ, ᱦᱮᱸ, ᱠᱞᱟᱥ 11 ᱴᱳᱴᱟᱞ ᱛᱷᱤᱭᱳᱨᱤ ᱢᱟᱨᱠᱥ 20᱾ ᱛᱚ ᱱᱚᱣᱟ ᱛᱟᱦᱮᱸ ᱠᱟᱱᱟ ᱠᱞᱟᱥ 11 ᱥᱮᱢᱤᱥᱴᱟᱨ 1 ᱴᱚᱯᱤᱠ MCQ 40 mark. ᱱᱤᱭᱟᱹ ᱫᱷᱟᱣ ᱵᱚᱱ ᱧᱮᱞᱟ ᱡᱟᱦᱟᱸ ᱫᱚ ᱥᱮᱢᱤᱥᱴᱟᱨ 2 ᱨᱮ, ᱱᱚᱰᱮ ᱧᱮᱞᱚᱜ ᱠᱟᱱᱟ ᱥᱮᱢᱤᱥᱴᱟᱨ 2 ᱨᱮ short answer question, descriptive question mark. ᱛᱚ ᱴᱚᱯᱤᱠ ᱠᱚ ᱚᱠᱟ ᱠᱚ ᱛᱟᱦᱮᱱ ᱠᱟᱱᱟ ᱟᱨ ᱚᱠᱟ ᱞᱮᱠᱟᱱ, ᱚᱠᱟ ᱪᱮᱯᱴᱟᱨ ᱠᱷᱚᱱᱟᱜ ᱵᱟ ᱚᱠᱟ ᱠᱚ ᱠᱷᱚᱱᱟᱜ ᱛᱤᱱᱟᱹᱜ ᱱᱟᱢᱵᱟᱨ ᱨᱮᱱᱟᱜ ᱠᱩᱠᱞᱤ ᱚᱞ ᱦᱩᱭᱩᱜ ᱟᱠᱟᱫᱟ᱾ ᱚᱸᱰᱮ ᱦᱮᱱᱟᱜ topic short question type answer question, short answer type question 2 mark, descriptive type question 3 into 5 mark, total marks. Poetry ᱳ ᱥᱴᱳᱨᱤ ᱠᱷᱚᱱᱟᱜ ᱫᱚ ᱰᱤᱥᱠᱨᱤᱯᱴᱤᱵᱷ ᱠᱚᱥᱪᱮᱱ ᱦᱤᱡᱩᱜ ᱟᱠᱟᱫᱟ ᱵᱟᱨᱭᱟ, 5 ᱱᱟᱢᱵᱟᱨ ᱨᱮᱱᱟᱜ 10 ᱱᱟᱢᱵᱟᱨ, ᱴᱳᱴᱟᱞ 10᱾ ᱯᱚᱭᱮᱴᱨᱤ ᱠᱷᱚᱱᱟᱜ ᱦᱚᱸ ᱵᱟᱨᱭᱟ ᱦᱤᱡᱩᱜᱼᱟ, 2 ᱤᱱᱴᱩ 5, 10, ᱱᱚᱣᱟ ᱦᱚᱸ 10 ᱱᱟᱢᱵᱟᱨ ᱨᱮᱱᱟᱜ᱾ ᱴᱨᱟᱱᱥᱞᱮᱴᱮᱰ ᱢᱟᱱᱮ ᱛᱚᱨᱡᱚᱢᱟ ᱡᱟᱦᱟᱸ ᱚᱱᱚᱬᱦᱮ ᱢᱮᱱᱟᱜ ᱟᱠᱟᱫᱟ, ᱚᱸᱰᱮ ᱠᱷᱚᱱᱟᱜ ᱢᱤᱫᱴᱟᱝ ᱜᱮ 5 ᱱᱟᱢᱵᱟᱨ ᱨᱮᱱᱟᱜ ᱦᱤᱡᱩᱜᱼᱟ, ᱚᱱᱟ 5᱾ ᱨᱤᱯᱤᱴ ᱨᱮᱭᱟᱜ ᱪᱚᱴᱚᱠ ᱯᱟᱲᱦᱟᱣ ᱡᱟᱦᱟᱸ ᱫᱚ ᱦᱩᱭᱩᱜ ᱠᱟᱱᱟ ᱢᱤᱫᱴᱟᱝ ᱜᱮ ᱦᱤᱡᱩᱜᱼᱟ, 5, ᱚᱸᱰᱮ ᱦᱚᱸ 5 ᱴᱳᱴᱟᱞ᱾ ᱦᱤᱥᱴᱳᱨᱤ ᱚᱯᱷ ᱞᱤᱴᱟᱨᱮᱪᱟᱨ ᱡᱟᱦᱟᱸ ᱢᱮᱱᱟᱜ ᱟᱠᱟᱫᱟ, MCQ type ᱛᱟᱦᱮᱱ ᱠᱟᱫᱟ ᱵᱟᱨᱭᱟ, 1 ᱱᱟᱢᱵᱟᱨ ᱠᱟᱛᱮᱫ᱾ ᱟᱨ ᱱᱚᱰᱮ ᱛᱟᱦᱮᱱ ᱠᱟᱱᱟ ᱰᱤᱥᱠᱨᱤᱯᱴᱤᱵᱷ 3 ᱱᱟᱢᱵᱟᱨ ᱨᱮᱱᱟᱜ ᱢᱤᱫᱴᱟᱝ, ᱴᱳᱴᱟᱞ 5᱾ ᱟᱨ ᱜᱨᱟᱢᱟᱨᱴᱤᱠᱟᱞ ᱢᱮᱱᱫᱚ ᱜᱨᱟᱢᱟᱨ ᱠᱚᱨᱮᱱᱟᱜ ᱦᱚᱸ ᱚᱱᱠᱟ MCQ ᱛᱟᱦᱮᱱᱟ ᱵᱟᱨᱭᱟ, 1 ᱱᱟᱢᱵᱟᱨ ᱠᱟᱛᱮᱫ᱾ ᱟᱨ ᱱᱚᱰᱮ ᱦᱚᱸ ᱛᱟᱦᱮᱱᱟ 1 ᱱᱟᱢᱵᱟᱨ ᱨᱮᱱᱟᱜ ᱵᱟ 3 ᱱᱟᱢᱵᱟᱨ ᱨᱮᱱᱟᱜ ᱢᱤᱫᱴᱟᱝ, ᱴᱳᱴᱟᱞ 5᱾ ᱚᱱᱟ ᱞᱮᱠᱟᱛᱮ ᱱᱚᱰᱮ 4, ᱱᱚᱰᱮ 6 ᱟᱨ ᱱᱚᱰᱮ 40, ᱴᱳᱴᱟᱞ 40ᱴᱤ ᱯᱨᱚᱥᱱᱚ, 40 ᱱᱟᱢᱵᱟᱨ ᱨᱮᱱᱟᱜ ᱩᱛᱛᱚᱨ ᱱᱚᱰᱮ ᱵᱚᱱ, ᱴᱳᱴᱟᱞ 40 ᱢᱟᱨᱠ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱣᱟ ᱛᱟᱦᱮᱸ ᱠᱟᱱᱟ ᱡᱟᱦᱟᱸ ᱫᱚ ᱥᱮᱢᱤᱥᱴᱟᱨ 2 ᱨᱮᱱᱟᱜ ᱡᱟᱦᱟᱸ ᱞᱮᱠᱟ ᱠᱚᱥᱪᱮᱱ ᱦᱟᱹᱴᱤᱧ ᱨᱮᱱᱟᱜ, ᱦᱮᱸ᱾ ᱛᱚ ᱢᱟ ᱮᱱᱠᱷᱟᱱ ᱥᱟᱱᱟᱢ ᱯᱟᱹᱴᱷᱩᱣᱟᱹ ᱠᱚᱜᱮ ᱱᱚᱣᱟ ᱡᱟᱦᱟᱸ ᱞᱮᱠᱟ ᱱᱚᱣᱟ ᱠᱚᱥᱪᱮᱱ ᱟᱨ ᱚᱠᱟ ᱞᱮᱠᱟ ᱱᱟᱢᱵᱟᱨ ᱥᱮ ᱢᱟᱹᱱ ᱦᱟᱹᱴᱤᱧ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱚᱱᱚᱬᱦᱮ, ᱚᱱᱚᱞ, ᱛᱚᱨᱡᱚᱢᱟ ᱚᱱᱚᱬᱦᱮ, ᱨᱤᱯᱤᱴ ᱪᱚᱴᱚᱠ ᱯᱟᱲᱦᱟᱣ ᱟᱨ ᱦᱤᱥᱴᱳᱨᱤ ᱚᱯᱷ ᱞᱤᱴᱟᱨᱮᱪᱟᱨ ᱡᱟᱦᱟᱸ ᱥᱟᱵᱡᱮᱠᱴ ᱤᱭᱟᱹ ᱠᱚ ᱢᱮᱱᱟᱜ ᱟᱠᱟᱫᱟ, ᱚᱠᱟ ᱴᱚᱯᱤᱠ ᱠᱚ ᱢᱮᱱᱫᱚ ᱢᱤᱥᱚᱱᱟᱨᱤ ᱯᱤᱨᱤᱭᱳᱰ ᱢᱮᱱᱟᱜ ᱟᱠᱟᱫᱟ 1838 ᱠᱷᱚᱱ 1945 ᱫᱷᱟᱹᱨᱤᱡ᱾ ᱛᱚ ᱱᱚᱣᱟ ᱯᱤᱨᱤᱭᱳᱰ ᱨᱮᱱᱟᱜ ᱢᱤᱥᱚᱱᱟᱨᱤ ᱠᱟᱞ ᱯᱟᱲᱟᱜ ᱦᱩᱭᱩᱜᱼᱟ᱾ ᱟᱨ ᱜᱨᱟᱢᱟᱨᱴᱤᱠᱟᱞ ᱨᱮ ᱢᱮᱱᱟᱜ ᱠᱟᱫᱟ, ᱴᱮᱱᱥ ᱢᱮᱱᱟᱜ ᱠᱟᱫᱟ, ᱵᱷᱟᱨᱵ ᱢᱮᱱᱟᱜ ᱠᱟᱫᱟ ᱟᱨ ᱥᱮᱱᱴᱮᱱᱥ, ᱱᱚᱣᱟ ᱠᱚ ᱤᱫᱤ ᱠᱟᱛᱮ ᱱᱚᱰᱮ ᱠᱷᱚᱱᱟᱜ ᱠᱩᱠᱞᱤ ᱦᱮᱡ ᱫᱟᱲᱮᱭᱟᱜᱼᱟ᱾ ᱛᱚ ᱚᱱᱟ ᱞᱮᱠᱟᱛᱮ ᱯᱟᱲᱦᱟᱜ ᱦᱩᱭᱩᱜᱼᱟ᱾ ᱛᱚ ᱤᱱᱟᱹ ᱯᱚᱨᱮ ᱞᱟᱛᱟᱨ ᱮᱴᱟᱜ ᱥᱟᱵᱡᱮᱠᱴ ᱨᱮᱱᱟᱜ ᱢᱮᱱᱟᱜ ᱠᱟᱫᱟ, ᱛᱚ ᱵᱮᱥᱤ ᱵᱟᱝ ᱜᱟᱞᱢᱟᱨᱟᱣ ᱠᱟᱛᱮ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ᱾